ᱢᱟᱨᱟᱜ ᱫᱚᱠᱚ ᱞᱤᱞ ᱜᱮᱭᱟ, ᱦᱮᱸᱫᱮ ᱜᱮᱭᱟ ᱠᱚ ᱠᱟᱹᱦᱩ᱾ ᱢᱟᱨᱟᱜ ᱫᱚᱠᱚ ᱞᱤᱞ ᱜᱮᱭᱟ, ᱦᱮᱸᱫᱮ ᱜᱮᱭᱟ ᱠᱚ ᱠᱟᱹᱦᱩ᱾ ᱛᱤᱦᱤᱧ ᱫᱚᱧ ᱨᱳᱥᱴ ᱛᱟᱵᱚᱱᱟ ᱥᱮᱠᱥᱤ ᱢᱤᱫᱴᱮᱱ ᱵᱟᱹᱦᱩ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱫᱚ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱦᱚᱸᱯᱮ ᱧᱮᱞ ᱞᱮᱠᱷᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ, ᱟᱨ ᱯᱷᱟᱞᱛᱩ ᱵᱟᱝ ᱵᱚᱠᱟᱣ ᱠᱟᱛᱮ ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ, ᱟᱨ ᱵᱮᱥᱤ ᱵᱟᱝ ᱡᱷᱟᱲ ᱯᱟᱠᱟᱢ ᱠᱟᱛᱮ ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱳᱠᱮ᱾ ᱛᱚ ᱛᱮᱦᱮᱧ ᱫᱚ ᱢᱤᱫᱴᱮᱱ ᱯᱤᱭᱟᱥᱤ ᱵᱟᱹᱦᱩ ᱠᱩᱲᱤ ᱠᱮ ᱱᱤᱭᱮ ᱵᱷᱤᱰᱤᱭᱳᱧ ᱟᱹᱜᱩ ᱟᱠᱟᱫᱟ᱾ ᱱᱩᱭ ᱫᱚ ᱮᱛᱚᱭ ᱯᱤᱭᱟᱥᱤ ᱜᱮᱭᱟ ᱵᱟᱝ, ᱠᱚᱞᱟ ᱨᱮ ᱡᱮ ᱥᱚᱵ ᱥᱚᱢᱚᱭ ᱱᱚᱝᱠᱟ ᱱᱟᱜᱼᱟ ᱱᱚᱝᱠᱟ ᱵᱟᱲᱟᱭᱟᱭ, ᱱᱚᱣᱟ ᱠᱚᱭ ᱩᱫᱩᱜ ᱵᱟᱲᱟᱭᱟ᱾ ᱢᱟᱱᱮ ᱛᱤ ᱨᱮᱜᱮ ᱱᱚᱝᱠᱟᱭ ᱩᱫᱩᱜᱟ, ᱦᱟᱱᱟ ᱚᱨᱤᱡᱤᱱᱟᱞᱟᱜ ᱫᱚ ᱵᱟᱭ ᱩᱫᱩᱜ ᱛᱟᱭᱟ, ᱢᱟᱱᱮ ᱮᱛᱚᱴᱟᱭ ᱯᱤᱭᱟᱥᱤ ᱜᱮᱭᱟ᱾ বলেন কি? ᱛᱚ ᱪᱚᱞᱚ, ᱛᱮᱦᱮᱧ ᱫᱚ ᱱᱩᱭ ᱯᱤᱭᱟᱥᱤ ᱵᱷᱟᱵᱤ ᱠᱮ ᱱᱤᱭᱮ ᱜᱮ ᱠᱷᱮᱞᱟ᱾ আসো খেলবো, খেলা হবে, খেলা হবে। ᱛᱚ ᱪᱚᱞᱚ, ᱢᱤᱫ ᱪᱷᱚᱴ ᱵᱚᱱ ᱧᱮᱞ ᱟᱹᱜᱩ ᱞᱮᱛᱟᱭ ᱜᱮ ᱩᱱᱤᱭᱟᱜ ᱯᱤᱭᱟᱥᱤ ᱵᱷᱟᱵᱤᱭᱟᱜ ᱯᱤᱭᱟᱥᱤ ᱵᱷᱤᱰᱤᱭᱳ᱾ ᱱᱩᱭ ᱵᱟᱹᱦᱩ ᱠᱩᱲᱤ ᱫᱚ ᱮᱛᱚ ᱯᱤᱭᱟᱥᱤ, ᱮᱛᱚ ᱯᱤᱭᱟᱥᱤ ᱜᱮᱭᱟ ᱵᱟᱝ, ᱠᱚᱞᱟ ᱨᱮᱱ ᱡᱮ ᱪᱮᱫ ᱮᱢ ᱢᱮᱱᱟ᱾ ᱱᱩᱭ ᱫᱚ ᱟᱢ ᱡᱩᱫᱤᱢ ᱢᱮᱛᱟᱭᱟ ᱡᱮ ᱜᱚᱴᱟ ᱦᱚᱲᱢᱚ ᱪᱟᱴᱚᱜ ᱛᱤᱧ ᱢᱮ, ᱛᱟᱦᱞᱮ ᱚᱱᱟ ᱦᱚᱸ ᱪᱟᱴᱚᱜ ᱛᱟᱢᱟ᱾ ᱤᱱᱠᱟ ᱠᱟᱛᱮ ᱵᱟᱢ ᱧᱮᱞ ᱠᱟᱱᱟ ᱪᱮᱫ ᱞᱮᱠᱟᱭ ᱫᱟ ᱟᱞᱟᱝ ᱛᱮ, ᱩᱱᱟᱹᱜ ᱮ ᱯᱤᱭᱟᱥᱤ ᱜᱮᱭᱟ᱾ ᱱᱟᱰᱮ ᱠᱷᱚᱡ ᱱᱟᱰᱮ ᱮᱠᱫᱚᱢ ᱡᱟᱸᱜᱟ ᱯᱚᱨᱡᱚᱱᱛᱚ ᱜᱚᱴᱟᱭ ᱤᱭᱟᱹ ᱢᱮᱭᱟᱭ, ᱪᱟᱴᱚᱜ ᱢᱮᱭᱟᱭ, ᱩᱱᱟᱹᱜ ᱠᱷᱟᱛᱟᱨᱱᱟᱠ ᱵᱷᱟᱵᱤ ᱠᱟᱱᱟ ᱱᱩᱭ ᱫᱚ᱾ ᱟᱦᱟᱨᱮ, ᱠᱤ ᱠᱚᱱ? ᱦᱮᱸ, ᱮᱠᱫᱚᱢ ᱴᱷᱤᱠ ᱤᱧ ᱢᱮᱱᱫᱟ᱾ ᱱᱩᱭᱟᱜ ᱚᱱᱟ ᱠᱟᱱᱰᱚ ᱠᱟᱨᱠᱷᱟᱱᱟ ᱧᱮᱞ ᱛᱮᱜᱮ ᱤᱧ ᱫᱚᱧ ᱢᱚᱱᱮᱭᱮᱫᱟ ᱱᱩᱭ ᱫᱚ ᱟᱹᱰᱤ ᱠᱷᱟᱛᱟᱨᱱᱟᱠ ᱵᱟᱹᱦᱩ ᱠᱩᱲᱤ ᱠᱟᱱᱟᱭ᱾ ᱮᱠᱫᱚᱢ ᱯᱩᱨᱟᱹ ᱠᱚᱲᱟ ᱦᱚᱲᱮ ᱠᱷᱩᱥᱤ ᱩᱛᱟᱹᱨ ᱦᱚᱪᱚ ᱠᱚᱣᱟ, ᱩᱱᱟᱹᱜ ᱯᱤᱭᱟᱥᱤ ᱜᱮᱭᱟᱭ᱾ ᱦᱟᱱᱟ ᱠᱚᱞᱟ ᱢᱟ ᱮᱠᱫᱚᱢ ᱪᱚᱯᱚᱡ ᱪᱚᱯᱚᱡ ᱛᱮ ᱥᱤᱴᱷᱟᱹᱜᱚᱜ ᱠᱟᱭ ᱛᱟᱢᱟ᱾ ᱠᱚᱞᱟ ᱠᱷᱚᱱ ᱡᱚᱛᱚ ᱠᱷᱚᱱ ᱯᱩᱸᱰ ᱫᱟᱜ ᱵᱟᱝ ᱛᱩᱫᱩᱜ ᱠᱟᱱ, ᱛᱚᱛᱚ ᱠᱷᱚᱱ ᱱᱩᱭ ᱫᱚ ᱵᱟᱭ ᱵᱟᱹᱜᱤᱭᱟ ᱚᱱᱟ ᱠᱚᱞᱟ ᱫᱚ, ᱩᱱᱟᱹᱜ ᱯᱤᱭᱟᱥᱤ ᱜᱮᱭᱟ᱾ ᱱᱚᱣᱟ ᱵᱷᱤᱰᱤᱭᱳ ᱨᱮ, ᱟᱭᱟᱜ ᱚᱱᱟ ᱨᱤᱞᱥ ᱵᱷᱤᱰᱤᱭᱳ ᱨᱮᱜᱮᱧ ᱵᱩᱡᱮ ᱠᱟᱱᱟ ᱩᱱᱤ ᱪᱮᱫ ᱞᱮᱠᱟᱱ ᱢᱟᱞ ᱠᱟᱱᱟᱭ᱾ ᱟᱡ ᱨᱮᱱ ᱡᱟᱢᱟᱭ ᱦᱮᱱᱟᱜ ᱛᱟᱭᱟ, ᱛᱟᱣ ᱚᱱᱠᱟᱱᱟᱜ ᱵᱷᱤᱰᱤᱭᱳ, ᱴᱷᱟᱹᱨᱠᱤ ᱴᱷᱟᱹᱨᱠᱤ ᱵᱷᱤᱰᱤᱭᱳ ᱡᱩᱛᱟ᱾ ᱟᱡ ᱡᱟᱢᱟᱭ ᱫᱚ ᱢᱟᱱᱮ ᱵᱟᱭ ᱠᱩᱥᱤᱭᱟᱛᱟᱭ ᱠᱟᱱᱟ ᱪᱚ, ᱵᱟᱝ ᱪᱚ ᱮᱢᱟᱭ ᱠᱟᱱᱟ ᱟᱡ ᱡᱟᱢᱟᱭ ᱚᱱᱟ ᱠᱚᱞᱟ ᱫᱚ, ᱢᱚᱴᱟ ᱠᱚᱞᱟ ᱫᱚ ᱪᱚ, ᱟᱡ ᱡᱟᱢᱟᱭ ᱫᱚ ᱵᱟᱝ ᱢᱚᱴᱟ ᱪᱚ ᱚᱱᱟ ᱠᱚᱞᱟ ᱫᱚ, ᱚᱱᱟ ᱞᱟᱹᱜᱤᱫ ᱛᱚ ᱤᱱᱥᱴᱟᱜᱨᱟᱢ ᱨᱮ ᱦᱮᱡ ᱠᱟᱛᱮ ᱚᱱᱟ ᱠᱚ ᱩᱫᱩᱜ ᱵᱟᱲᱟᱭ ᱛᱟᱭᱟ᱾ ᱵᱟᱠᱷᱟᱡ ᱫᱚ ᱡᱟᱦᱟᱸᱭ ᱟᱡ ᱡᱟᱢᱟᱭ ᱠᱚᱞᱟ ᱛᱮ ᱠᱩᱥᱤᱭᱟᱜᱼᱟ, ᱩᱱᱤ ᱠᱚᱠᱷᱚᱱᱳ ᱤᱱᱥᱴᱟᱜᱨᱟᱢ ᱨᱮ ᱦᱮᱡ ᱠᱟᱛᱮ ᱚᱱᱠᱟᱱᱟᱜ ᱵᱷᱤᱰᱤᱭᱳ ᱡᱩᱛᱟ? না। अगल बगल पहाड़ है, बीच में खाई है, इसमें कौन कौन कूद के नहाना चाहता है? ᱦᱮᱸ, ᱪᱟᱜ ᱵᱟᱝ, ᱚᱱᱟ ᱠᱚ ᱠᱳᱱᱳ ᱠᱩᱞᱤ ᱨᱮᱭᱟᱜ ᱠᱟᱛᱷᱟ ᱠᱟᱱᱟ? ᱠᱚᱲᱟ ᱜᱤᱫᱽᱨᱟᱹ ᱫᱚ ᱱᱚᱣᱟ ᱫᱚ ᱡᱟᱦᱟᱸ ᱞᱮᱠᱟᱱᱟᱜ ᱠᱚ ᱧᱟᱢ, ᱴᱟᱯᱟᱴᱚᱯ ᱜᱮᱭᱟ ᱠᱚ, ᱜᱩᱛᱩᱭ ᱜᱮᱭᱟ ᱠᱚ᱾ ᱚᱱᱟ ᱫᱚ ᱵᱩᱲᱦᱤ ᱦᱚᱲᱟᱜ ᱦᱩᱭᱩᱜ, ᱠᱩᱲᱤ ᱦᱚᱲᱟᱜ ᱦᱩᱭᱩᱜ ᱟᱨ ᱵᱟᱹᱦᱩ ᱠᱩᱲᱤᱭᱟᱜ ᱦᱩᱭᱩᱜ, ᱚᱱᱟ ᱫᱚ ᱡᱚᱛᱚ ᱦᱚᱲ ᱜᱮᱠᱚ ᱠᱩᱥᱤᱭᱟᱜᱼᱟ᱾ ᱟᱢᱮᱢ ᱮᱢᱟᱣ ᱠᱟᱫᱮ ᱪᱟᱜ ᱵᱟᱝ ᱠᱚ ᱴᱟᱯᱟᱴᱚᱯᱟ, ᱡᱚᱛᱚ ᱦᱚᱲ ᱠᱚ ᱠᱩᱥᱤᱭᱟᱜᱼᱟ ᱚᱱᱟ ᱠᱚᱨᱟᱣ ᱫᱚ᱾ ᱮᱢ ᱞᱟᱜᱟᱜ ᱢᱮ, ᱴᱟᱯᱟᱴᱚᱯ ᱠᱟᱛᱮ ᱵᱟᱭ ᱠᱩᱥᱤ ᱦᱚᱪᱚ ᱟᱠᱟᱫ ᱢᱮ᱾ ᱢᱟᱱᱮ ᱱᱚᱝᱠᱟᱱ ᱴᱷᱟᱹᱨᱠᱤ ᱵᱟᱹᱦᱩ ᱠᱩᱲᱤ ᱫᱚ ᱱᱚᱣᱟ ᱡᱤᱵᱚᱱ ᱨᱮ ᱯᱨᱚᱛᱷᱚᱢ ᱵᱟᱨᱤᱧ ᱧᱮᱞ ᱮᱫᱟ᱾ ᱟᱨ ᱱᱩᱭᱟᱜ ᱥᱤᱸᱫᱩᱨ ᱧᱮᱞ ᱠᱟᱛᱮ ᱛᱚ ᱢᱚᱱᱮ ᱜᱮ ᱡᱮ ᱱᱩᱭ ᱨᱮᱱ ᱡᱟᱢᱟᱭ ᱦᱮᱱᱟᱭᱟ᱾ ᱟᱯᱮ ᱢᱚᱱᱮ ᱨᱮ ᱱᱤᱥᱪᱚᱭ ᱤᱭᱟᱹ ᱦᱩᱭᱩᱜ ᱜᱮᱭᱟ, ᱯᱨᱚᱥᱱᱚ ᱤᱭᱟᱹ ᱜᱮ ᱩᱴᱷᱟᱹᱜ ᱜᱮᱭᱟ ᱡᱮ ᱱᱩᱭ ᱨᱮ ᱟᱡ ᱡᱟᱢᱟᱭ ᱦᱮᱱᱟᱭᱟ, ᱛᱟᱣ ᱱᱚᱝᱠᱟᱱᱟᱜ ᱵᱷᱤᱰᱤᱭᱳ ᱡᱩᱛ ᱟᱡ ᱡᱟᱢᱟᱭ ᱪᱮᱫ ᱵᱟᱭ ᱢᱮᱛᱟᱭᱟ? ᱦᱮᱸ᱾ ᱵᱟ, ᱟᱡ ᱡᱟᱢᱟᱭ ᱠᱟᱹᱢᱤᱭᱮᱫᱟ, ᱛᱟᱣ ᱩᱱᱤᱭᱟᱜ ᱥᱩᱨ ᱨᱮ ᱚᱱᱠᱟᱱᱟᱜ ᱵᱷᱤᱰᱤᱭᱳᱭ ᱡᱩᱛ ᱮᱫᱟ᱾ हेलो गाइस, देख सकते हो मैं इधर लेटी हूँ, मेरे पति क्या कर रहे हैं, काम कर रहे हैं। ᱦᱮᱸ, ᱟᱢ ᱚᱱᱮ ᱡᱮ ᱠᱷᱟᱹᱴᱩᱣᱟᱹᱭᱮᱫᱟᱭ ᱡᱟᱛᱮ ᱟᱢ ᱚᱱᱠᱟᱱᱟᱜ ᱵᱷᱤᱰᱤᱭᱳᱢ ᱡᱩᱛ ᱟᱨ MB ᱯᱮᱨᱮᱡ ᱠᱟᱛᱮ, MB ᱯᱮᱨᱮᱡ ᱛᱟᱢᱟ ᱠᱷᱟᱹᱴᱩᱣᱟᱹ ᱠᱟᱛᱮ ᱟᱨ ᱚᱱᱠᱟᱱᱟᱜ ᱵᱷᱤᱰᱤᱭᱳ ᱡᱟᱛᱮᱢ ᱡᱩᱛ, ᱮᱸᱰᱮᱠᱷᱟᱱ ᱵᱷᱟᱹᱞᱤ ᱵᱷᱟᱹᱞᱤ ᱵᱷᱤᱭᱩᱥ ᱦᱤᱡᱩᱜᱼᱟ ᱟᱨ ᱵᱷᱟᱹᱞᱤ ᱵᱷᱟᱹᱞᱤ ᱤᱭᱟᱹᱢ ᱠᱚᱱᱴᱮᱱᱴ ᱮᱢ ᱠᱚᱨᱟᱣ ᱮᱫᱟ ᱛᱚ, ᱪᱟᱜ ᱵᱟᱭ ᱠᱷᱟᱹᱴᱩᱣᱟᱹ ᱠᱟᱛᱮ ᱫᱚ ᱵᱟᱭ ᱨᱤᱪᱟᱨᱡᱽ ᱛᱟᱢᱟ᱾ কি মানুষ রে বাবা, ছি! ᱟᱡ ᱡᱟᱢᱟᱭ ᱦᱚᱸ ᱥᱮᱭ ᱨᱚᱠᱚᱢ ᱴᱷᱟᱹᱨᱠᱤ ᱜᱮ, ᱚᱱᱟ ᱞᱟᱹᱜᱤᱫ ᱛᱮ ᱪᱮᱫ ᱵᱟᱭ ᱢᱮᱛᱟᱭ ᱠᱟᱱᱟ᱾ ᱟᱡ ᱡᱟᱢᱟᱭ ᱱᱩᱠᱤᱱ ᱦᱮᱢᱤ ᱦᱮᱨᱮᱞ ᱢᱤᱞᱮ ᱚᱱᱠᱟ ᱵᱷᱤᱰᱤᱭᱳ ᱠᱤᱱ ᱡᱩᱛ ᱮᱫᱟ᱾ चलो स्किन लगाए, चलो स्किन लगाए, चलो स्किन लगाते हैं आज। इसको कैसे लगाते हैं मालूम है? মরণ। ᱢᱟᱱᱮ ᱟᱹᱭᱢᱟᱹᱭ ᱦᱮᱨᱮᱞ ᱠᱤᱱ ᱥᱚᱢᱟᱱ ᱜᱮᱭᱟ, ᱚᱱᱟ ᱞᱟᱹᱜᱤᱫ ᱛᱮ ᱱᱚᱝᱠᱟᱱᱟᱜ ᱵᱷᱤᱰᱤᱭᱳ ᱫᱚᱠᱤᱱ ᱡᱩᱛ ᱮᱫᱟ᱾ ᱟᱹᱭᱢᱟᱹᱭ ᱡᱩᱫᱤ ᱦᱮᱨᱮᱞ ᱡᱩᱫᱤ ᱟᱡ ᱨᱮᱱ ᱟᱹᱭᱢᱟᱹᱭ ᱠᱤ ᱥᱟᱥᱚᱱ ᱠᱮ, ᱛᱟᱦᱞᱮ ᱱᱚᱝᱠᱟᱱᱟᱜ ᱵᱷᱤᱰᱤᱭᱳ ᱫᱚ ᱡᱩᱛ ᱫᱟᱲᱮ ᱠᱮᱭᱟᱭ? ᱵᱟᱭ ᱡᱩᱛ ᱫᱟᱲᱮ ᱠᱮᱭᱟ᱾ ᱩᱱᱤ ᱫᱚ ᱟᱡ ᱡᱟᱢᱟᱭ ᱠᱤ ᱥᱮᱨᱚᱠᱚᱢ ᱴᱷᱟᱹᱨᱠᱤ, ᱟᱡ ᱱᱩᱭ ᱜᱮ ᱡᱩᱫᱤ ᱩᱱᱤ ᱟᱡ ᱡᱟᱢᱟᱭ ᱢᱮᱛᱟᱭ, "ᱤᱧ ᱡᱟᱢᱟᱭ ᱱᱚᱝᱠᱟ ᱴᱷᱟᱹᱨᱠᱤ ᱴᱷᱟᱹᱨᱠᱤ ᱵᱷᱤᱰᱤᱭᱳ ᱡᱩᱛ ᱫᱟ ᱤᱧ ᱥᱚᱸᱜᱮ, ᱛᱟᱦᱞᱮ ᱤᱧ ᱮᱥᱠᱟᱨ ᱦᱚᱸ ᱪᱟᱜ ᱴᱷᱟᱹᱨᱠᱤ ᱴᱷᱟᱹᱨᱠᱤ ᱵᱷᱤᱰᱤᱭᱳ ᱵᱟᱹᱧ ᱡᱩᱛᱟ?" ᱚᱱᱟ ᱞᱟᱹᱜᱤᱫ ᱟᱡ ᱮᱥᱠᱟᱨ ᱜᱮ ᱴᱷᱟᱹᱨᱠᱤ ᱴᱷᱟᱹᱨᱠᱤ ᱵᱷᱤᱰᱤᱭᱳ ᱡᱩᱛ ᱮ ᱫᱷᱩᱨᱟᱹᱣ ᱟᱠᱟᱱᱟ᱾ शर्म करो, भगवान से डरो, भोसड़ी वालों, भगवान से डरो। ᱦᱮ ᱵᱷᱚᱜᱚᱵᱟᱱ, ᱦᱟᱱᱟ ᱡᱚᱱᱢᱚ ᱨᱮ ᱤᱧ ᱫᱚ ᱪᱮᱫ ᱪᱚᱧ ᱯᱟᱯ ᱟᱠᱟᱫ ᱛᱟᱦᱮᱸᱫ ᱡᱮ ᱱᱤᱭᱟᱹ ᱡᱚᱱᱢᱚ ᱨᱮ ᱚᱱᱠᱟᱱᱟᱜ ᱵᱷᱤᱰᱤᱭᱳ ᱧᱮᱞ ᱦᱩᱭᱩᱜ ᱠᱟᱱ ᱛᱤᱧᱟᱹ᱾ ᱪᱷᱤ, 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 ᱦᱚᱲ ᱡᱚᱱᱢᱚ ᱛᱤᱱᱟᱹᱜ ᱞᱟᱛᱟᱨ ᱦᱟᱹᱵᱤᱡ ᱠᱚ ᱟᱬᱜᱚ ᱞᱮᱱᱠᱷᱟᱱ ᱚᱱᱠᱟ ᱵᱷᱤᱰᱤᱭᱳ ᱠᱚ ᱡᱩᱛ ᱫᱟ᱾ ᱟᱨ ᱠᱮᱢᱮᱨᱟ ᱥᱟᱢᱟᱝ ᱨᱮ ᱠᱷᱟᱹᱞᱤ ᱮᱫᱟᱭ ᱠᱷᱟᱹᱞᱤ᱾ ᱟᱨᱮ ᱵᱷᱟᱭ, ᱟᱢ ᱡᱟᱢᱟᱭ ᱩᱱᱟᱹᱜ ᱵᱷᱤᱰᱤᱭᱳ ᱡᱩᱛ ᱥᱟᱱᱟᱭᱮᱫ ᱛᱚ ᱵᱷᱟᱞᱮ ᱵᱷᱟᱞᱮ ᱠᱚᱱᱴᱮᱱᱴ ᱮᱢ ᱢᱮ᱾ ᱥᱮ ᱫᱚ ᱵᱟᱝ ᱴᱷᱟᱹᱨᱠᱤ ᱴᱷᱟᱹᱨᱠᱤ ᱤᱭᱟᱹᱢ ᱠᱚᱱᱴᱮᱱᱴ ᱮᱢ ᱮᱢ ᱮᱫᱟ᱾ ᱚᱱᱠᱟ ᱫᱚ ᱠᱚᱢᱮᱱᱴ ᱨᱮ ᱮᱢᱚᱱ ᱯᱨᱚᱥᱱᱚ ᱢᱮᱛᱟᱭ ᱠᱟᱱᱟ, ᱟᱞᱮᱭᱟᱜ ᱱᱚᱣᱟ ᱠᱚᱞᱟ, ᱚᱸᱰᱮ ᱪᱮᱫ ᱢᱟᱱᱮ ᱠᱷᱟᱨᱟᱯ ᱵᱷᱟᱥᱟ ᱛᱮᱠᱚ ᱢᱮᱛᱟᱭ ᱠᱟᱱᱟ, ᱤᱧ ᱫᱚ ᱟᱫᱚ ᱵᱟᱹᱧ ᱢᱮᱱ ᱫᱟᱲᱮᱭᱟᱜ ᱠᱟᱱᱟ, ᱱᱚᱣᱟ ᱫᱚ ᱤᱭᱩᱴᱩᱵᱽ ᱞᱟᱹᱜᱤᱫ ᱵᱷᱤᱰᱤᱭᱳ ᱠᱟᱱᱟ, ᱵᱟᱠᱷᱟᱡ ᱟᱨᱚ ᱦᱟᱸᱜ ᱠᱚᱯᱤᱨᱟᱭᱤᱴ ᱥᱴᱨᱟᱭᱤᱠ ᱮᱢᱤᱧᱟ, ᱵᱟᱠᱷᱟᱡ ᱠᱚᱢᱤᱭᱩᱱᱤᱴᱤ ᱡᱟᱜ ᱜᱮ ᱵᱟᱝ ᱩᱪᱪᱟᱨᱚᱱᱚᱜ ᱠᱟᱱ ᱛᱤᱧᱟᱹ, ᱦᱩᱭᱱᱟ ᱮᱢᱤᱧᱟ᱾ ᱢᱟᱱᱮ ᱪᱮᱫ ᱮᱢ ᱢᱮᱱᱟ ᱵᱷᱟᱹᱭ, ᱢᱮᱱ ᱨᱮᱭᱟᱜ ᱵᱷᱟᱥᱟ ᱵᱟᱹᱧ ᱟᱹᱭᱠᱟᱹᱣ ᱮᱫᱟ᱾ ᱱᱩᱠᱩ ᱛᱤᱱᱟᱹᱜ ᱤᱧ ᱨᱳᱥᱴᱮᱫ ᱠᱚᱣᱟ, ᱩᱱᱟᱹᱜ ᱜᱮ ᱞᱟᱡᱟᱣ ᱵᱟᱹᱱᱩᱜ ᱛᱟᱠᱚᱣᱟ᱾ ᱟᱨ ᱦᱟᱡᱟᱨ ᱵᱟᱨᱤᱧ ᱢᱮᱱᱫᱟ ᱤᱧ ᱨᱳᱥᱴᱮᱫ ᱠᱚᱣᱟ, ᱤᱱᱟᱹᱜ ᱜᱮ ᱞᱟᱡᱟᱣ ᱵᱟᱹᱱᱩᱜᱼᱟ᱾ ᱵᱟᱯᱨᱮ ᱵᱟᱯᱨᱮ, ᱱᱚᱝᱠᱟᱱ ᱴᱷᱟᱹᱨᱠᱤ ᱵᱷᱤᱰᱤᱭᱳ ᱫᱚ ᱡᱤᱵᱚᱱ ᱨᱮ ᱵᱟᱹᱧ ᱧᱮᱞ ᱡᱚᱱᱟᱣ ᱠᱟᱱᱟ᱾ ᱥᱚᱵ ᱥᱚᱢᱚᱭ ᱟᱡ ᱥᱟᱹᱲᱤ ᱦᱚᱴᱟᱜ ᱠᱟᱛᱮ, ᱚᱠᱟ ᱜᱷᱟᱹᱲᱤᱡ ᱫᱚ ᱤᱭᱟᱹ ᱟᱛᱮ ᱦᱚᱸ᱾ ᱟᱯᱮ ᱫᱚ ᱡᱤᱵᱚᱱ ᱨᱮ ᱦᱟᱱᱟ ᱱᱟᱱᱟ ᱨᱚᱠᱚᱢ ᱵᱷᱟᱵᱮ ᱫᱟᱠᱟ ᱡᱚᱢ ᱯᱮ ᱧᱮᱞ ᱠᱟᱜ, ᱚᱠᱚᱭ ᱜᱤᱛᱤᱡ ᱠᱟᱛᱮ, ᱚᱠᱚᱭ ᱫᱩᱲᱩᱵ ᱠᱟᱛᱮ, ᱚᱠᱚᱭ ᱯᱟᱨᱠᱚᱢ ᱨᱮ ᱫᱩᱲᱩᱵ ᱠᱟᱛᱮ, ᱚᱠᱚᱭ ᱛᱚᱠᱛᱟ ᱨᱮ ᱫᱩᱲᱩᱵ ᱠᱟᱛᱮ, ᱦᱟᱡᱟᱨ ᱨᱚᱠᱚᱢ ᱠᱟᱛᱮ, ᱦᱟᱡᱟᱨ ᱥᱴᱟᱭᱤᱞ ᱛᱮ ᱫᱟᱠᱟ ᱡᱚᱢ ᱯᱮ ᱧᱮᱞ ᱟᱠᱟᱫ ᱠᱚᱣᱟ᱾ ᱠᱤᱱᱛᱩ ᱥᱟᱹᱲᱤ ᱡᱷᱤᱡ ᱠᱟᱛᱮ, ᱵᱞᱟᱩᱡᱽ ᱟᱨ ᱥᱟᱭᱟ ᱦᱚᱨᱚᱜ ᱠᱟᱛᱮ ᱠᱚᱠᱷᱚᱱᱳ ᱫᱟᱠᱟ ᱡᱚᱢ ᱯᱮ ᱧᱮᱞ ᱟᱠᱟᱫ ᱠᱚᱣᱟ? ᱧᱮᱞ ᱡᱚᱱᱟᱜ ᱯᱮ᱾ खाना खा रही है। सब क्या देखना पड़ रहा है? ᱦᱮᱸ, ᱴᱷᱤᱠ ᱜᱮᱢ ᱢᱮᱱᱫᱟ᱾ ᱤᱧ ᱦᱚᱸ ᱪᱮᱫ ᱪᱚ ᱧᱮᱞ ᱦᱩᱭᱩᱜ ᱠᱟᱱ ᱱᱚᱣᱟ ᱡᱤᱵᱚᱱ ᱨᱮ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱮ ᱯᱮ ᱟᱹᱭᱠᱟᱹᱣ ᱛᱚᱵᱮ ᱢᱤᱫᱴᱮᱱ ᱞᱟᱭᱤᱠ ᱮᱢᱟᱜ ᱯᱮ᱾ ᱪᱮᱱᱮᱞ ᱡᱩᱫᱤ ᱱᱟᱣᱟ ᱠᱟᱱᱟ ᱯᱮ ᱛᱟᱦᱞᱮ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱚᱛᱚ ᱯᱮ ᱫᱟᱵᱟᱣ, ᱡᱟᱛᱮ ᱱᱚᱝᱠᱟᱱᱟᱜ ᱵᱷᱤᱰᱤᱭᱳ ᱜᱮ ᱡᱚᱛᱚ ᱠᱷᱚᱱ ᱞᱟᱦᱟ ᱨᱮᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ᱾ ᱛᱚᱛᱚᱠᱷᱚᱱ ᱞᱟᱹᱜᱤᱫ ᱴᱟᱴᱟ᱾